ᱡᱚᱥ, ᱡᱚᱥ, ᱚᱱᱟ ᱦᱚᱸ ᱡᱚᱥ᱾ ᱦᱮᱸ, ᱪᱟᱞ ᱜᱟᱱ᱾ ᱦᱮᱞᱳ ᱜᱟᱭᱥ, ᱧᱮᱞ ᱫᱟᱲᱮᱭᱟᱜ ᱠᱟᱱᱟ ᱯᱮ, ᱱᱚᱜᱼᱚᱭ ᱱᱤᱛᱚᱜ ᱫᱚ ᱵᱚᱡᱷᱟ ᱛᱩᱧ ᱪᱟᱞᱟᱜ ᱦᱩᱭᱩᱜ ᱠᱟᱱᱟ ᱵᱚᱞᱮ᱾ ᱱᱩᱠᱤᱱ ᱵᱟᱨᱭᱟ ᱵᱟᱭᱟᱨ, ᱩᱱᱤ ᱫᱚ ᱢᱤᱫᱴᱮᱡ ᱠᱚᱲᱟ ᱵᱟᱭᱟᱨ ᱠᱟᱱ ᱛᱤᱧᱟᱭ ᱱᱩᱭ᱾ ᱟᱨ ᱟᱡ ᱜᱚᱜᱚ ᱫᱚᱧ ᱞᱟᱜᱟ ᱧᱤᱨ ᱠᱮᱫᱮᱭᱟ, ᱢᱚᱰᱷᱟᱭᱮᱱᱟᱭ, ᱦᱟᱹᱱᱤ ᱞᱟᱦᱟ ᱞᱟᱦᱟᱛᱮ ᱪᱟᱞᱟᱣ ᱮᱱᱟ᱾ ᱦᱟᱹᱱᱤ, ᱦᱟᱹᱱᱤ ᱞᱟᱦᱟ ᱩᱛᱟᱹᱨ ᱨᱮ ᱦᱮᱱᱟᱭᱟ ᱩᱱᱤ ᱜᱮ, ᱦᱟᱹᱱᱤ ᱞᱟᱦᱟ ᱩᱛᱟᱹᱨ ᱠᱟᱱ ᱦᱮᱸᱫᱮᱭᱤᱡ ᱠᱟᱱᱟᱭ ᱩᱱᱤ ᱫᱚ ᱟᱡ ᱜᱚᱜᱚ ᱫᱚ᱾ ᱟᱡ ᱜᱚᱜᱚ ᱫᱚᱧ ᱞᱟᱜᱟ ᱧᱤᱨ ᱠᱮᱫᱮᱭᱟ᱾ ᱩᱱᱤ ᱫᱚ ᱛᱟᱲᱟᱢ ᱛᱮ ᱢᱚᱰᱷᱟᱣ ᱮᱱᱟ, ᱟᱞᱮ ᱫᱚ ᱦᱟᱸᱜ ᱱᱚᱜᱼᱚᱭ ᱵᱟᱭᱤᱠ ᱛᱮᱞᱮ ᱪᱟᱞᱟᱜᱼᱟ, ᱱᱚᱜᱼᱚᱭ ᱧᱮᱞ ᱫᱟᱲᱮᱭᱟᱜ ᱠᱟᱱᱟ ᱯᱮ᱾ ᱧᱮᱞ ᱫᱟᱲᱮᱭᱟᱜ ᱠᱟᱱᱟ ᱯᱮ ᱜᱟᱭᱥ, ᱥᱮᱠᱮᱱᱰ ᱨᱟᱣᱩᱱᱰ ᱠᱷᱮᱞᱟ ᱫᱚ ᱟᱹᱰᱤ ᱛᱟᱜᱽᱲᱟ ᱪᱟᱞᱟᱜ ᱠᱟᱱᱟ᱾ ᱱᱩᱠᱩ ᱫᱚ ᱵᱟᱨᱭᱟ, ᱵᱟᱨᱭᱟ, ᱵᱟᱨᱭᱟ᱾ ᱨᱚᱢᱮᱱᱫᱨᱚᱯᱩᱨ ᱱᱚᱣᱟᱴᱟᱜ ᱫᱚ? ᱡᱟᱱᱟᱜᱟᱸᱣ ᱨᱮ ᱱᱚᱣᱟ ᱫᱚᱠᱚ ᱡᱚᱥ ᱠᱟᱜᱼᱟ, ᱧᱮᱞ ᱫᱟᱲᱮᱭᱟᱜ ᱠᱟᱱᱟ ᱯᱮ, 1 ᱱᱟᱢᱵᱟᱨ ᱠᱚ ᱧᱟᱢ ᱠᱟᱜᱼᱟ᱾ 1 ᱨᱮᱠᱚ ᱡᱚᱥ ᱵᱟᱱᱟ ᱦᱚᱲ 1 1᱾ ᱡᱟᱱᱟᱜᱟᱸᱣ ᱨᱮᱱ᱾ ᱱᱚᱣᱟ ᱫᱚ ᱱᱚᱜᱼᱚᱭ ᱨᱚᱢᱮᱱᱫᱨᱚᱯᱩᱨ ᱨᱮᱭᱟᱜ ᱠᱟᱱᱟ, ᱧᱮᱞ ᱫᱟᱲᱮᱭᱟᱜ ᱠᱟᱱᱟ ᱯᱮ ᱱᱚᱜᱼᱚᱭ᱾ ᱵᱟᱱᱟᱨ ᱱᱟᱠᱷᱟ ᱫᱚᱞ ᱨᱮᱱ ᱜᱮ 1 ᱱᱟᱢᱵᱟᱨ ᱠᱚ ᱧᱟᱢ ᱠᱟᱜᱼᱟ, ᱱᱚᱜᱼᱚᱭ ᱧᱮᱞ ᱫᱟᱲᱮᱭᱟᱜ ᱠᱟᱱᱟ ᱯᱮ᱾ ᱦᱳᱭ, ᱟᱨᱟᱜ ᱜᱮ ᱧᱮᱞᱚᱜ ᱠᱟᱱ ᱚᱱᱟᱴᱟᱜ ᱨᱮᱫᱚ 1 ᱱᱟᱢᱵᱟᱨ ᱠᱟᱱᱟ, ᱟᱨ ᱦᱟᱹᱨᱭᱟᱹᱲᱟᱜ ᱫᱚ 3 ᱱᱟᱢᱵᱟᱨ, ᱟᱨ ᱚᱱᱟ ᱛᱟᱞᱟ ᱨᱮ ᱚᱠᱚᱭᱴᱟᱜ ᱡᱚᱥᱟ, ᱚᱱᱮ ᱚᱸᱰᱮ ᱜᱳᱞ ᱜᱮ ᱧᱮᱞᱚᱜ ᱠᱟᱱ, ᱚᱸᱰᱮ ᱫᱚ 5 ᱱᱟᱢᱵᱟᱨ ᱰᱟᱭᱨᱮᱠᱴ᱾ ᱜᱟᱭᱥ, ᱱᱤᱛᱚᱜ ᱫᱚ ᱧᱮᱞ ᱦᱟᱹᱛᱤᱜᱚᱲ ᱵᱷᱟᱨᱥᱮᱥ ᱡᱟᱱᱟᱜᱟᱸᱣ ᱛᱤᱞᱟᱹᱴᱚᱞᱟ᱾ ᱚᱱᱟᱜᱮ ᱛᱷᱚᱲᱟ ᱜᱟᱱ ᱯᱮ ᱧᱮᱞ ᱛᱟᱵᱚᱣᱟ᱾ ᱱᱩᱠᱩ ᱛᱟᱭᱚᱢ ᱨᱮ ᱥᱟᱯᱲᱟᱣ ᱠᱚ ᱛᱟᱦᱮᱱ ᱢᱟ᱾ ᱱᱩᱠᱩ ᱫᱚ ᱡᱟᱱᱟ, ᱠᱚᱢᱤᱴᱤ ᱠᱟᱱᱟ ᱠᱚ, ᱦᱟᱹᱛᱤᱜᱚᱲ ᱵᱟᱨᱥᱮᱥ, ᱟᱨ ᱚᱸᱰᱮ ᱦᱟᱸᱜ ᱴᱨᱚᱯᱷᱤ ᱫᱚ ᱡᱟᱱᱟᱜᱟᱸᱣ ᱛᱤᱞᱤᱴᱚᱞᱟ᱾ ᱚᱱᱟ ᱞᱟᱹᱴᱩᱣᱟᱜ ᱫᱚᱠᱚ ᱧᱟᱢᱟ ᱱᱚᱜᱼᱚᱭ ᱯᱷᱟᱥᱴ, ᱥᱮᱠᱮᱱᱰ, ᱛᱷᱟᱨᱰ᱾ ᱱᱚᱣᱟ ᱫᱚ ᱵᱮᱥᱴ ᱯᱞᱮᱭᱟᱨᱟᱜ ᱠᱟᱱᱟ ᱥᱮ, ᱦᱮᱸ? ᱚᱠᱟᱴᱟᱜ ᱫᱚ ᱵᱮᱥᱴ ᱯᱞᱮᱭᱟᱨᱟᱜ ᱠᱟᱱᱟ, ᱚᱱᱟ ᱠᱟᱹᱴᱤᱡᱟᱜ ᱧᱮᱞᱚᱜ ᱠᱟᱱ ᱫᱚ, ᱧᱮᱞ ᱫᱟᱲᱮᱭᱟᱜ ᱠᱟᱱᱟ ᱯᱮ᱾ ᱡᱚᱥ ᱠᱟᱜ ᱛᱟᱵᱚᱣᱟ ᱱᱚᱜᱼᱚᱭ ᱰᱟᱭᱨᱮᱠᱴ 3 ᱱᱟᱢᱵᱟᱨ ᱨᱮ᱾ ᱧᱮᱞ ᱫᱟᱲᱮᱭᱟᱜ ᱠᱟᱱᱟ ᱯᱮ, ᱟᱨ ᱵᱟᱨ ᱦᱟᱸᱜ ᱱᱤᱭᱟᱹ ᱜᱮ ᱞᱟᱥᱴ? ᱟᱨᱦᱚᱸ ᱢᱮᱱᱟᱜᱼᱟ, ᱦᱮᱸ? ᱯᱷᱟᱥᱴ ᱨᱟᱣᱩᱱᱰ ᱫᱚ ᱡᱤᱛᱟᱹᱣ ᱦᱩᱭ ᱠᱟᱱᱟ᱾ ᱯᱷᱟᱥᱴ ᱨᱟᱣᱩᱱᱰ ᱡᱤᱛᱟᱹᱣ ᱦᱩᱭ ᱠᱟᱱ ᱛᱟᱠᱚᱣᱟ, ᱱᱚᱜᱼᱚᱭ ᱧᱮᱞ ᱫᱟᱲᱮᱭᱟᱜ ᱠᱟᱱᱟ ᱯᱮ᱾ 3 ᱯᱚᱭᱮᱱᱴ᱾ ᱢᱟᱦᱟᱥᱚᱭᱟᱜ ᱱᱚᱡᱚᱨ ᱪᱮᱫ ᱞᱮᱠᱟ? ᱢᱟᱦᱟᱥᱚᱭ ᱛᱤᱸᱜᱩ ᱠᱟᱱᱟ, ᱧᱮᱞ ᱫᱟᱲᱮᱭᱟᱜ ᱠᱟᱱᱟ ᱯᱮ, ᱱᱚᱜᱼᱚᱭ᱾ ᱵᱟᱝ ᱡᱚᱥᱚᱜ ᱠᱟᱱᱟ, ᱛᱷᱚᱲᱟ ᱠᱟᱹᱴᱤᱡ ᱧᱚᱜ ᱮᱱᱟ᱾ ᱢᱟᱦᱟᱥᱚᱭ ᱡᱚᱥ ᱠᱟᱜ ᱛᱟᱞᱮᱭᱟ, ᱡᱚᱥ ᱠᱟᱜ, ᱧᱮᱞ ᱫᱟᱲᱮᱭᱟᱜ ᱠᱟᱱᱟ ᱯᱮ, ᱱᱚᱜᱼᱚᱭ ᱡᱚᱥ ᱩᱛᱟᱹᱨ ᱮᱠᱫᱚᱢ ᱦᱟᱱᱮ ᱚᱸᱰᱮ ᱡᱚᱥ ᱠᱟᱜᱼᱟ᱾ ᱰᱟᱭᱨᱮᱠᱴ 5 ᱱᱟᱢᱵᱟᱨ᱾ ᱜᱟᱭᱮᱥ, ᱧᱤᱫᱟᱹ ᱱᱤᱭᱟᱹᱛᱮ ᱯᱷᱟᱭᱱᱟᱞ ᱠᱷᱮᱞᱟ ᱦᱚᱸ ᱵᱟᱹᱧ ᱧᱮᱞ ᱦᱚᱪᱚ ᱫᱟᱲᱮᱭᱟᱜ ᱵᱚᱱᱟ᱾ ᱱᱚᱜᱼᱚᱭ ᱧᱮᱞ ᱫᱟᱲᱮᱭᱟᱜ ᱠᱟᱱᱟ ᱯᱮ, ᱧᱤᱫᱟᱹᱭᱮᱱᱟ᱾ ᱟᱨ ᱱᱚᱜᱼᱚᱭ ᱯᱟᱱᱵᱤᱲ ᱨᱮ ᱱᱟᱦᱟᱜ ᱵᱟᱨᱭᱟ ᱛᱮᱠᱚ ᱡᱚᱥ ᱠᱟᱜᱼᱟ, ᱟᱫᱚ ᱚᱠᱟ ᱠᱚᱨᱮ ᱠᱚ ᱡᱚᱥ ᱠᱟᱜᱼᱟ ᱧᱮᱞ ᱯᱮ᱾ ᱱᱚᱜᱼᱚᱭ ᱧᱮᱞ ᱛᱟᱵᱚᱱ ᱯᱮ᱾ ᱱᱚᱰᱮ ᱧᱮᱞ ᱫᱟᱲᱮᱭᱟᱜ ᱯᱮ᱾ ᱦᱟᱱᱮ ᱱᱚᱱᱛᱮ ᱨᱮ ᱠᱚ ᱚᱸᱰᱮ ᱢᱤᱫᱴᱮᱱ ᱫᱚ ᱚᱸᱰᱮ ᱡᱚᱥ ᱠᱟᱱᱟ᱾ ᱦᱳᱭ, ᱦᱳᱭ, ᱦᱳᱭ᱾ ᱚᱱᱟ ᱯᱷᱳᱴᱳ ᱵᱮᱱ ᱢᱤᱫᱴᱮᱱ, ᱚᱱᱟ ᱠᱷᱚᱱᱟᱜ ᱢᱤᱫᱴᱮᱱ, ᱚᱱᱟ ᱢᱤᱫᱴᱮᱱ᱾ 1 1 2᱾ 1 1 2᱾ ᱟᱞᱚ ᱵᱷᱤᱲᱟ, ᱟᱞᱚ ᱵᱷᱤᱲᱟ᱾ ᱚᱸᱰᱮ ᱵᱟᱨᱭᱟ, ᱦᱮᱸ, 1 1 2᱾ 1 1 ᱠᱚ ᱧᱟᱢ ᱠᱟᱜ, ᱩᱱᱠᱩ ᱫᱚ ᱵᱟᱨᱭᱟ ᱜᱟᱱ ᱛᱟᱠᱚᱣᱟ, 2 ᱯᱚᱭᱮᱱᱴ ᱠᱚ ᱧᱟᱢ ᱠᱟᱜᱼᱟ᱾ ᱵᱚᱦᱚᱜ ᱪᱚᱠ ᱛᱟᱢ᱾ ᱱᱚᱰᱮ ᱛᱤᱱᱟᱹᱜ, ᱢᱤᱫᱴᱮᱡ ᱜᱮ ᱥᱮ ᱵᱟᱨᱭᱟ? ᱵᱟᱨᱭᱟ, ᱵᱟᱨᱭᱟ᱾